ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱮᱫᱟ ᱞᱤᱧ ᱮᱠᱫᱚᱢ ᱥᱮᱛᱟᱜ ᱵᱮᱲᱟ ᱠᱷᱚᱱ ᱜᱮ᱾ ᱟᱨ ᱱᱚᱜᱼᱚᱭ ᱧᱮᱞ ᱛᱟᱵᱚᱱ ᱯᱮ, ᱟᱭᱱᱚᱢ ᱵᱤᱴᱤ ᱮᱠᱫᱚᱢ ᱨᱮᱰᱤ ᱜᱮ ᱢᱮᱱᱟᱭᱟ, ᱢᱟᱱᱮ ᱛᱩᱯᱩ ᱵᱟᱲᱟ ᱠᱚ ᱠᱚᱢᱯᱞᱤᱴ ᱠᱟᱛᱮ ᱥᱟᱡᱽ ᱥᱟᱯᱲᱟᱣ ᱠᱟᱛᱮ ᱨᱮᱰᱤ᱾ ᱟᱨ ᱤᱧ ᱫᱚ ᱟᱹᱣᱨᱤ ᱛᱩᱯᱩᱱᱟᱹᱧ ᱱᱟᱦᱟᱜ, ᱤᱧᱟᱹᱜ ᱢᱟ ᱚᱲᱟᱜ ᱨᱮᱱᱟᱜ ᱠᱟᱹᱢᱤ ᱠᱚ ᱢᱮᱱᱟᱜᱼᱟ, ᱚᱱᱟ ᱠᱚ ᱠᱟᱹᱴᱤᱡ ᱠᱟᱹᱴᱤᱡ ᱠᱚᱨᱟᱣ ᱠᱟᱹᱧ, ᱟᱨ ᱯᱩᱨᱟᱹᱯᱩᱨᱤ ᱢᱟ ᱵᱟᱝ ᱦᱩᱭ ᱠᱟᱱᱟ᱾ ᱟᱨ ᱥᱯᱮᱥᱟᱞᱤ ᱪᱚᱸᱫᱟ ᱵᱟᱥᱟᱝ ᱵᱟᱹᱠᱤ ᱢᱮᱱᱟᱜᱼᱟ᱾ ᱪᱚᱸᱫᱟ ᱵᱟᱥᱟᱝ ᱠᱚᱨᱟᱣ ᱠᱟᱛᱮ ᱛᱟᱨᱯᱚᱨ ᱢᱤᱫ ᱡᱮᱠᱷᱟ ᱨᱮ ᱞᱩᱜᱽᱲᱤ ᱠᱚ ᱠᱚᱭᱮᱠᱴᱟ ᱡᱚᱵᱮ ᱠᱟᱹᱧ, ᱚᱱᱟ ᱠᱚ ᱥᱟᱯᱷᱟ ᱠᱟᱛᱮ ᱛᱟᱨᱯᱚᱨᱮ ᱜᱮ ᱛᱩᱯᱩᱱᱟᱹᱧ ᱱᱟᱦᱟᱜ᱾ ᱟᱨ ᱢᱟᱢᱟ ᱧᱮᱞ ᱛᱟᱵᱚᱱ ᱯᱮ ᱛᱤᱱᱟᱹᱜ ᱨᱟᱹᱥᱠᱟᱹᱜ ᱠᱟᱱᱟᱭ᱾ ᱢᱟᱢᱟ, ᱞᱟᱹᱭ ᱢᱮ ᱥᱟᱹᱜᱩᱱ ᱥᱮᱛᱟᱜ᱾ ᱤᱧ ᱮᱠᱞᱟ ᱨᱚᱯᱚᱲᱟᱹᱧ ᱟᱨ ᱩᱱᱤ ᱫᱚ ᱵᱟᱝ ᱢᱮᱥᱟᱧ, ᱛᱟ ᱠᱚᱠᱷᱚᱱᱳ ᱦᱩᱭᱩᱜᱼᱟ? ᱚᱱᱟ ᱠᱷᱟᱹᱛᱤᱨ ᱛᱮ ᱩᱱᱤ ᱡᱷᱟᱢᱯᱟᱭᱮᱱᱟ ᱤᱧ ᱴᱷᱮᱱ, ᱧᱮᱞ ᱫᱟᱲᱮᱭᱟᱜ ᱠᱟᱱᱟ ᱯᱮ᱾ ᱛᱚ ᱛᱚᱠᱷᱚᱱ ᱵᱷᱤᱰᱤᱭᱳ ᱴᱟ ᱮᱛᱚᱦᱚᱵ ᱠᱤᱧ, ᱟᱨ ᱵᱤᱴᱤ ᱟᱡ ᱵᱟᱵᱟ ᱢᱟ ᱪᱟᱞᱟᱣ ᱟᱠᱟᱱᱟᱭ ᱠᱟᱹᱢᱤ ᱛᱮ, ᱩᱱᱤ ᱦᱤᱡᱩᱜ ᱟᱭ ᱱᱟᱦᱟᱜ ᱠᱟᱹᱴᱤᱡ ᱯᱚᱨᱮ᱾ ᱟᱨ ᱤᱧ ᱠᱟᱹᱴᱤᱡ ᱪᱩᱞᱩᱝ ᱪᱚᱸᱫᱟ ᱵᱟᱥᱟᱝ ᱠᱚ ᱠᱚᱨᱟᱣ ᱞᱟᱹᱜᱤᱫ᱾ ᱟᱨ ᱢᱟᱢᱟ ᱱᱤᱛᱚᱜ ᱪᱮᱫ ᱪᱤᱠᱟᱹᱭᱟᱭ? ᱪᱮᱫ ᱪᱤᱠᱟᱹᱭᱟᱭ ᱢᱟᱢᱟ? ᱪᱮᱫ ᱪᱤᱠᱟᱹᱭᱟᱭ? ᱱᱤᱛᱚᱜ ᱠᱷᱮᱞᱟᱭ᱾ ᱛᱚ ᱱᱤᱛᱚᱜ ᱠᱟᱹᱴᱤᱡ ᱪᱩᱞᱩᱝ ᱵᱟᱱᱟ ᱦᱚᱲ ᱛᱮ ᱢᱮᱥᱟ ᱠᱟᱛᱮ ᱠᱷᱮᱞ ᱟᱹᱞᱤᱧ ᱱᱟᱦᱟᱜ, ᱛᱟᱨᱯᱚᱨ ᱪᱚᱸᱫᱟ ᱵᱟᱥᱟᱝ ᱠᱚ ᱠᱚᱨᱟᱣ ᱦᱩᱭᱩᱜᱼᱟ᱾ ᱟᱨᱚ ᱠᱟᱹᱢᱤ ᱠᱚ ᱢᱮᱱᱟᱜ ᱜᱮᱭᱟ ᱱᱟᱦᱟᱜ, ᱛᱚ ᱱᱤᱛᱚᱜ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱱᱤᱛᱚᱜ ᱢᱟ ᱱᱚᱝᱠᱟ ᱜᱮ ᱚᱲᱟᱜ ᱨᱮᱱᱟᱜ ᱵᱞᱚᱜ ᱜᱮ ᱦᱤᱡᱩᱜᱼᱟ ᱱᱟᱦᱟᱜ, ᱟᱨ ᱠᱤᱪᱷᱩ ᱫᱤᱱ ᱯᱚᱨᱮ ᱠᱟᱹᱴᱤᱡ ᱫᱟᱬᱟᱱ ᱪᱟᱞᱟᱜ ᱠᱟᱱᱟ ᱞᱮ ᱱᱟᱦᱟᱜ, ᱞᱟᱦᱟ ᱠᱷᱚᱱ ᱜᱮ ᱞᱟᱹᱭ ᱟᱯᱮ ᱠᱟᱹᱱᱟᱹᱧ᱾ ᱛᱚ ᱚᱠᱟᱨᱮ ᱚᱱᱟ ᱢᱟ ᱱᱤᱛᱚᱜ ᱵᱟᱹᱞᱤᱧ ᱞᱟᱹᱭ ᱟᱹᱞᱤᱧ ᱱᱟᱦᱟᱜ, ᱛᱚ ᱥᱮᱱ ᱞᱮᱠᱷᱟᱱ ᱜᱮ ᱧᱮᱞ ᱫᱟᱲᱮᱭᱟᱜᱼᱟ ᱯᱮ᱾ ᱛᱚ ᱠᱤᱪᱷᱩ ᱫᱤᱱ ᱯᱚᱨᱮ ᱜᱮ ᱫᱟᱬᱟᱱ ᱵᱞᱚᱜ ᱦᱤᱡᱩᱜᱼᱟ ᱱᱟᱦᱟᱜ, ᱛᱚᱠᱷᱚᱱ ᱟᱨᱚ ᱵᱮᱥ ᱵᱩᱡᱷᱟᱹᱣ ᱟᱯᱮ ᱱᱟᱦᱟᱜ᱾ ᱱᱤᱛᱚᱜ ᱱᱚᱝᱠᱟ ᱚᱲᱟᱜ ᱨᱮᱱᱟᱜ ᱵᱞᱚᱜ ᱜᱮ ᱦᱤᱡᱩᱜᱼᱟ ᱱᱟᱦᱟᱜ, ᱛᱟᱭ ᱛᱚ? ᱛᱷᱨᱤ, ᱥᱴᱟᱨᱴ᱾ ᱴᱩᱭ᱾ ᱫᱮ, ᱤᱧ ᱫᱮ, ᱤᱧ ᱫᱮ, ᱤᱧ ᱴᱷᱮᱱ ᱫᱮ᱾ ᱫᱮ᱾ ᱟ, ᱱᱮ᱾ ᱮᱭ, ᱫᱮ, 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 ᱤᱧ ᱴᱷᱮᱱ ᱫᱮ᱾ ᱳ᱾ ᱦᱟᱣ᱾ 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 ᱢᱟᱢᱟ, ᱦᱟᱣ᱾ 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 ᱱᱚᱝᱠᱟ ᱱᱩᱭ ᱥᱟᱞᱟᱜ ᱠᱷᱮᱞ ᱞᱮᱠᱷᱟᱱ ᱟᱫᱚ ᱵᱟᱭ ᱨᱟᱜᱟᱭ᱾ ᱟᱨ ᱡᱩᱫᱤ ᱠᱟᱹᱴᱤᱡ ᱪᱩᱞᱩᱝ ᱵᱮᱥᱛᱚ ᱛᱟᱦᱮᱱᱟᱹᱧ, ᱛᱟᱦᱞᱮ ᱫᱚ ᱨᱟᱜᱟᱭ᱾ ᱚ, ᱚᱱᱮ, ᱚᱱᱮ᱾ ᱴᱩᱭ᱾ ᱦᱮ ᱢᱟᱢᱟ, ᱛᱩᱭ, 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 ᱛᱩᱭ᱾ ᱢᱟᱢᱟ, ᱠᱟᱹᱴᱤᱡ ᱫᱟᱜ ᱧᱩ ᱦᱩᱭᱩᱜᱼᱟ, ᱠᱟᱹᱴᱤᱡ ᱫᱟᱜ ᱧᱩ ᱦᱩᱭᱩᱜᱼᱟ, ᱫᱟᱜ ᱵᱟᱝ ᱧᱩ ᱠᱟᱱ ᱵᱟ? ᱛᱚ, ᱫᱩᱲᱩᱵ, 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 ᱱᱚᱰᱮ ᱫᱩᱲᱩᱵ᱾ ᱛᱚ, ᱱᱚᱜᱼᱚᱭ ᱱᱚᱣᱟ ᱱᱟᱣᱟ ᱣᱟᱴᱟᱨ ᱵᱚᱛᱚᱞ ᱵᱤᱴᱤ ᱞᱟᱹᱜᱤᱫ᱾ ᱯᱨᱟᱭ ᱛᱚ ᱱᱮᱛᱟᱨ ᱫᱤᱱ ᱱᱚᱝᱠᱟ ᱪᱚᱯᱚᱡ ᱠᱟᱛᱮ ᱫᱚ ᱵᱟᱭ ᱧᱩᱭ ᱜᱮᱭᱟ, ᱢᱟᱱᱮ ᱜᱞᱟᱥ ᱛᱮᱜᱮ ᱧᱩᱭ ᱜᱮᱭᱟ᱾ ᱡᱮᱦᱮᱛᱩ ᱱᱚᱣᱟ ᱱᱟᱣᱟ ᱜᱮᱭᱟ ᱥᱮ, ᱚᱱᱟ ᱠᱷᱟᱹᱛᱤᱨ ᱛᱮ ᱱᱚᱝᱠᱟ ᱪᱚᱯᱚᱡ ᱠᱟᱛᱮ ᱜᱮ ᱧᱩᱭᱟ᱾ ᱳ, ᱵᱟᱝ ᱩᱰᱩᱠᱚᱜ ᱠᱟᱱᱟ? ᱱᱮ, ᱧᱩᱭ ᱢᱮ, ᱟᱢ ᱜᱮ ᱧᱩᱭ ᱢᱮ᱾ ᱟᱨ ᱩᱱᱤ ᱮᱠᱞᱟ ᱛᱮᱜᱮ ᱧᱩᱭᱟᱭ᱾ ᱪᱮᱫᱠᱟ ᱜᱚᱦᱚᱲᱮᱜᱼᱟᱭ, ᱱᱚᱝᱠᱟ ᱜᱚᱦᱚᱲᱮᱜᱼᱟᱭ, ᱢᱟᱱᱮ ᱯᱟᱭᱤᱯ ᱛᱟᱦᱮᱸ ᱞᱮᱠᱷᱟᱱ ᱚᱱᱟ ᱢᱟ ᱦᱤᱡᱩᱜᱼᱟ ᱥᱮ, ᱱᱚᱣᱟ ᱢᱟ ᱵᱟᱝ ᱦᱤᱡᱩᱜᱼᱟ, ᱟᱫᱚ ᱨᱟᱹᱜᱤᱜ ᱠᱟᱱᱟ᱾ ᱱᱚᱣᱟ ᱫᱚ ᱠᱟᱹᱴᱤᱡ ᱱᱚᱝᱠᱟᱭ ᱢᱮ, ᱱᱚᱣᱟ ᱫᱚ ᱱᱚᱝᱠᱟ ᱦᱩᱭᱩᱜᱼᱟ᱾ ᱟᱸᱡᱚᱢ ᱢᱮ, ᱨᱟᱹᱜᱤᱜ ᱠᱟᱱᱟ᱾ ᱦᱳ, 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 ᱨᱮ, ᱧᱩᱭ ᱢᱮ, ᱧᱩᱭ ᱢᱮ᱾ ᱧᱮᱞᱮᱜᱼᱟ ᱯᱮ ᱛᱚ ᱨᱟᱹᱜᱤ ᱛᱟᱭ? ᱡᱷᱚᱛᱚ ᱧᱮᱞᱮᱫ ᱛᱟᱢᱟ ᱠᱚ ᱰᱨᱟᱢᱟ᱾ ᱦᱮᱸ᱾ ᱟᱨ ᱛᱤᱱᱟᱹᱜ ᱪᱚᱨᱚᱠ ᱩᱵ ᱠᱚ ᱛᱚᱞ ᱞᱮᱫ ᱛᱟᱦᱮᱱᱤᱧ, ᱟᱨ ᱱᱤᱛᱚᱜ ᱧᱮᱞ ᱛᱟᱵᱚᱱ ᱯᱮ, ᱯᱩᱨᱟᱹ ᱡᱷᱚᱛᱚ ᱪᱷᱟᱢ ᱪᱷᱤᱫᱟᱹ ᱪᱟᱵᱟ ᱠᱮᱜᱼᱟ᱾ ᱧᱩᱭ ᱢᱮ, ᱫᱟᱜ ᱧᱩᱭ ᱢᱮ᱾ ᱟᱨ ᱨᱟᱢᱟ ᱦᱚᱸ ᱛᱤᱱᱟᱹᱜ ᱥᱮᱬᱟ ᱥᱮᱬᱟ ᱦᱩᱭ ᱠᱟᱱᱟ ᱢᱟᱢᱟ, ᱨᱟᱢᱟ ᱠᱚ ᱜᱮᱫ ᱦᱩᱭᱩᱜᱼᱟ, ᱧᱮᱞ ᱛᱟᱵᱚᱱ ᱯᱮ᱾ ᱛᱤᱱᱟᱹᱜ ᱥᱮᱬᱟ ᱥᱮᱬᱟ ᱨᱟᱢᱟ ᱯᱩᱨᱟᱹ᱾ ᱟᱨ ᱱᱩᱭᱟᱜ ᱨᱟᱢᱟ ᱫᱚ ᱯᱩᱨᱟᱹ ᱟᱡ ᱵᱟᱵᱟ ᱞᱮᱠᱟ᱾ ᱤᱧᱟᱹᱜ ᱨᱟᱢᱟ ᱫᱚ ᱟᱞᱜᱟ ᱰᱷᱟᱪᱟ ᱜᱮᱭᱟ, ᱟᱨ ᱱᱩᱭᱟᱜ ᱨᱟᱢᱟ ᱫᱚ ᱟᱡ ᱵᱟᱵᱟ ᱞᱮᱠᱟ᱾ ᱢᱟᱱᱮ ᱨᱟᱢᱟ ᱡᱚᱠᱷᱚᱱ ᱥᱮᱬᱟ ᱜᱮ ᱛᱟᱭᱟ, ᱚᱱᱟ ᱯᱟᱨᱴ ᱴᱩᱠᱩ ᱦᱳᱣᱟᱭᱤᱴ ᱜᱮ, ᱯᱩᱸᱰ ᱜᱮ ᱧᱮᱞᱚᱜ ᱜᱮᱭᱟ᱾ ᱪᱚᱞᱚ, ᱪᱚᱞᱚ, ᱪᱚᱞᱚ᱾ ᱟᱢ ᱥᱟᱞᱟᱜ ᱱᱚᱝᱠᱟ ᱠᱷᱮᱞ ᱞᱮᱠᱷᱟᱱ ᱤᱧᱟᱹᱜ ᱵᱟᱝ ᱦᱩᱭᱩᱜᱼᱟ, ᱟᱨᱚ ᱠᱟᱹᱢᱤ ᱠᱚ ᱢᱮᱱᱟᱜᱼᱟ, ᱪᱚᱸᱫᱟ ᱵᱟᱥᱟᱝ ᱠᱚᱨᱟᱣ ᱦᱩᱭᱩᱜᱼᱟ᱾ ᱪᱮᱫ? ᱪᱚᱞᱚ, ᱪᱚᱸᱫᱟᱭᱟᱞᱟᱝ, ᱦᱮᱸ? ᱪᱚᱞᱚ᱾ ᱱᱚᱜᱼᱚᱭ ᱱᱤᱛᱚᱜ ᱱᱚᱝᱠᱟ ᱦᱮᱢᱮ ᱠᱟᱛᱮ ᱜᱮ ᱪᱚᱸᱫᱟ ᱦᱩᱭᱩᱜ ᱛᱤᱧᱟ᱾ ᱢᱟᱱᱮ, ᱟᱹᱰᱤ ᱜᱟᱱ ᱦᱚᱲ ᱞᱟᱹᱭᱮᱜᱼᱟ ᱠᱚ ᱡᱮ ᱪᱚᱸᱫᱟ ᱥᱚᱢᱚᱭ ᱜᱤᱫᱽᱨᱟᱹ ᱵᱟᱝ ᱦᱮᱢᱮ ᱠᱟᱛᱮ ᱪᱚᱸᱫᱟ ᱜᱮ ᱵᱮᱥ᱾ ᱢᱮᱱᱠᱷᱟᱱ ᱪᱮᱫ ᱪᱤᱠᱟᱹᱭᱟᱹᱧ, ᱱᱩᱭ ᱟᱬᱜᱚ ᱞᱮᱠᱷᱟᱱ ᱛᱚᱵᱮ ᱛᱚ, ᱟᱨ ᱡᱩᱫᱤ ᱟᱬᱜᱚᱭᱤᱧ, ᱛᱟᱦᱞᱮ ᱨᱟᱜᱟᱭ᱾ ᱱᱚᱜᱼᱚᱭ᱾ ᱟᱨ ᱦᱚᱭ ᱛᱮᱦᱮᱧᱟᱜ ᱨᱮᱥᱤᱯᱤ ᱪᱮᱫ ᱫᱮᱠᱷᱟᱭ ᱯᱮ᱾ ᱛᱚ ᱱᱚᱜᱼᱚᱭ ᱱᱚᱰᱮ ᱠᱚᱲᱦᱟ ᱨᱮ ᱥᱩᱱᱩᱢ ᱫᱩᱞ ᱦᱩᱭ ᱠᱟᱹᱧ ᱱᱟ, ᱱᱚᱜᱼᱚᱭ ᱯᱮᱸᱭᱟᱡᱽ ᱠᱚ ᱜᱮᱫ ᱠᱟᱛᱮ ᱫᱚᱦᱚ ᱠᱟᱹᱧ᱾ ᱱᱤᱛᱚᱜ ᱵᱮᱱᱟᱭ ᱞᱟᱹᱜᱤᱫ ᱱᱟ ᱨᱟᱡᱽᱢᱟ, ᱱᱚᱣᱟ ᱨᱮ ᱨᱟᱡᱽᱢᱟ ᱥᱤᱡᱷᱟᱹ ᱠᱟᱛᱮ ᱫᱚᱦᱚ ᱠᱟᱹᱧ᱾ ᱟᱨ ᱛᱮᱦᱮᱧ ᱫᱚ ᱡᱟᱥᱴ ᱨᱟᱡᱽᱢᱟ ᱟᱨ ᱫᱟᱠᱟ, ᱛᱟᱭ ᱛᱚ? ᱟᱨ ᱡᱩᱫᱤ ᱫᱟᱲᱮᱭᱟᱜ ᱠᱷᱟᱱ ᱢᱤᱫᱴᱟᱝ ᱫᱷᱩᱱᱤᱭᱟᱹ ᱥᱟᱠᱟᱢ ᱨᱮᱱᱟᱜ ᱪᱟᱴᱱᱤ ᱟᱨ ᱪᱮᱫ ᱞᱟᱹᱭ ᱜᱮᱭᱟ ᱠᱚ, ᱚᱱᱟ ᱯᱟᱸᱯᱚᱲ ᱵᱮᱱᱟᱭ ᱱᱟᱦᱟᱜ᱾ ᱡᱟᱹᱯᱤᱫ ᱥᱟᱱᱟ ᱠᱮᱫᱮᱭᱟ, ᱡᱟᱹᱯᱤᱫ ᱥᱟᱱᱟ ᱠᱮᱫᱮᱭᱟ᱾ ᱱᱤᱛᱚᱜ ᱜᱮ ᱡᱮᱢᱛᱤ ᱠᱮᱢᱮᱨᱟᱴᱟ ᱫᱚᱦᱚᱭᱤᱧ, ᱩᱱᱤᱭᱟᱜ ᱦᱩᱲᱤ ᱧᱮᱞᱟᱯᱮ᱾ ᱟᱯᱮ ᱥᱟᱢᱟᱝ ᱨᱮ ᱯᱩᱨᱟᱹ ᱮᱠᱫᱚᱢ ᱪᱩᱯᱪᱟᱯ, ᱪᱮᱫ ᱦᱚᱸ ᱵᱟᱭ ᱵᱟᱰᱟᱭᱟ, ᱪᱮᱫ ᱦᱚᱸ ᱵᱟᱭ ᱵᱟᱰᱟᱭᱟ, ᱥᱚᱢᱟᱡᱽ ᱫᱚ ᱪᱮᱫ ᱦᱚᱸ ᱵᱟᱭ ᱵᱟᱰᱟᱭᱟ᱾ ᱛᱚ ᱪᱚᱞᱚ, ᱯᱷᱚᱴᱟᱯᱷᱚᱴ ᱠᱟᱹᱴᱤᱡ ᱪᱩᱞᱩᱝ ᱤᱥᱤᱱ ᱞᱮᱜᱤᱧ ᱱᱟᱦᱟᱜ᱾ ᱟᱨ ᱛᱮᱦᱮᱧ ᱫᱚ ᱡᱟᱹᱥᱛᱤ ᱵᱟᱝ ᱪᱚᱸᱫᱟᱭᱤᱧ, ᱱᱚᱣᱟ ᱢᱤᱫᱴᱟᱝ ᱜᱮ ᱨᱮᱥᱤᱯᱤ ᱪᱚᱸᱫᱟᱭᱤᱧ ᱱᱟᱦᱟᱜ᱾ ᱠᱟᱨᱚᱱ ᱵᱟᱨ ᱯᱮ ᱫᱤᱱ ᱠᱷᱟᱹᱞᱤ ᱧᱮᱞᱮᱫᱼᱟ ᱯᱮ ᱱᱚᱱ ᱵᱷᱮᱡᱽ ᱪᱮᱛᱟᱱ ᱨᱮ ᱱᱚᱱ ᱵᱷᱮᱡᱽ, ᱦᱟᱹᱠᱩ ᱡᱤᱞ ᱡᱚᱢ ᱡᱚᱢ ᱛᱮ ᱯᱩᱨᱟᱹ ᱢᱚᱪᱟ ᱠᱚ ᱵᱮᱥ ᱵᱟᱝ ᱵᱩᱡᱷᱟᱹᱜ ᱠᱟᱱᱟ᱾ ᱛᱚ ᱛᱮᱦᱮᱧ ᱠᱷᱟᱹᱞᱤ ᱨᱟᱡᱽᱢᱟ ᱪᱟᱣᱞ, ᱢᱟᱱᱮ ᱨᱟᱡᱽᱢᱟ ᱟᱨ ᱫᱟᱠᱟ᱾ ᱛᱚ ᱪᱚᱞᱚ᱾ ᱧᱮᱞ ᱛᱟᱵᱚᱱ ᱯᱮ ᱟᱭᱱᱚᱢ ᱵᱤᱴᱤᱭᱟᱜ ᱚᱵᱚᱥᱛᱟ᱾ ᱮᱭ ᱛᱚ ᱟᱢ ᱞᱟᱹᱜᱤᱫ ᱜᱮ᱾ ᱛᱚ ᱱᱤᱛᱚᱜ ᱦᱚᱭ ᱪᱚᱸᱫᱟ ᱦᱩᱭ ᱠᱟᱹᱧ ᱛᱚ᱾ ᱚ ᱦᱚ, ᱟᱢ ᱜᱮ ᱮᱢᱟᱢ ᱠᱟᱹᱱᱟᱹᱧ᱾ ᱵᱟᱝ ᱨᱚᱲᱟᱹᱧ ᱠᱤ? ᱮᱠᱞᱟ ᱛᱮᱫᱚ ᱵᱟᱝ ᱡᱚᱢ ᱫᱟᱲᱮᱭᱟᱜᱼᱟ ᱢᱟᱢᱟ᱾ ᱠᱷᱟᱨᱟᱯ ᱟᱢ ᱛᱤ ᱠᱚ᱾ ᱮᱢᱟᱢ ᱠᱟᱹᱱᱟᱹᱧ, ᱮᱢᱟᱢ ᱠᱟᱹᱱᱟᱹᱧ᱾ ᱱᱮ᱾ ᱟᱨ ᱧᱮᱞ ᱛᱟᱵᱚᱱ ᱯᱮ, ᱦᱮᱱᱟᱝ ᱢᱟ ᱛᱤᱱᱟᱹᱜ ᱪᱚᱨᱚᱠ ᱥᱟᱡᱟ ᱠᱟᱛᱮ ᱫᱚᱦᱚ ᱞᱮᱫᱮᱧ, ᱱᱤᱛᱚᱜ ᱛᱮ ᱟᱡᱟᱜ ᱩᱵ ᱨᱮᱱᱟᱜ ᱚᱵᱚᱥᱛᱷᱟ᱾ ᱢᱟᱱᱮ ᱡᱚᱛᱚᱭ ᱟᱢ ᱩᱵ ᱛᱚᱞ ᱠᱟᱛᱮ ᱫᱚᱦᱚ ᱠᱟᱜ ᱛᱟᱭ ᱢᱮ, ᱩᱱᱤᱭᱟᱜ ᱩᱵ ᱫᱚ ᱱᱚᱝᱠᱟ ᱜᱮ ᱪᱟᱵᱟᱜᱼᱟ᱾ ᱛᱟᱭ ᱛᱚ? ᱛᱟᱭ ᱛᱚ? ᱟᱨ ᱪᱮᱫᱠᱟ ᱵᱩᱡᱷᱟᱹᱜ ᱠᱟᱱᱟ? ᱴᱮᱥᱴᱤ? ᱛᱚ ᱦᱳᱭ, ᱛᱮᱦᱮᱧᱟᱜ ᱡᱚᱢᱟᱜ ᱫᱚ ᱦᱩᱭᱩᱜ ᱠᱟᱱᱟ ᱨᱟᱡᱽᱢᱟ ᱫᱟᱠᱟ ᱜᱮ᱾ ᱱᱚᱜᱼᱚᱭ ᱱᱤᱛᱚᱜ ᱵᱮᱥ ᱞᱮᱠᱟ ᱥᱤᱯᱤ ᱠᱟᱛᱮ ᱮᱢ ᱦᱩᱭᱩᱜᱼᱟ ᱱᱟ᱾ ᱞᱟᱛᱟᱨ ᱨᱮ ᱦᱚᱦᱚᱣᱟᱭ ᱠᱟᱹᱱᱟᱹᱧ, ᱵᱟᱭ ᱪᱟᱞᱟᱜ ᱠᱟᱱᱟ, ᱛᱟᱭ ᱟᱡ ᱴᱷᱮᱱ ᱜᱮ ᱦᱮᱡ ᱛᱮ ᱵᱟᱫᱽᱫᱷᱚᱭᱮᱱ ᱛᱤᱧᱟ᱾ ᱟᱨ ᱩᱱᱤ ᱧᱮᱞ ᱛᱟᱵᱚᱱ ᱯᱮ ᱡᱚᱢ ᱞᱟᱹᱜᱤᱫ ᱪᱮᱠᱟ ᱵᱮᱥᱛᱚ᱾ ᱟᱨ ᱱᱚᱣᱟ ᱫᱚ ᱟᱹᱰᱤ ᱡᱳᱨ ᱠᱩᱥᱤᱜ ᱜᱮᱭᱟᱭ, ᱱᱚᱣᱟ ᱨᱟᱡᱽᱢᱟ ᱪᱟᱣᱞᱴᱟ ᱫᱚ᱾ ᱢᱚᱪᱟ ᱨᱮᱱᱟᱜ ᱮᱠᱥᱯᱨᱮᱥᱚᱱ ᱚᱱᱠᱟ ᱮᱢ ᱦᱚᱪᱚᱭᱮᱫᱟ, ᱵᱮᱥ ᱵᱟᱝ ᱵᱩᱡᱷᱟᱹᱜ ᱠᱟᱱᱟ᱾ ᱛᱚ ᱪᱚᱞᱚ, ᱪᱚᱞᱚ, ᱯᱷᱚᱴᱟᱯᱷᱚᱴ ᱡᱚᱢ ᱞᱮᱜᱮ ᱞᱟᱝ, ᱦᱮᱸ? ᱟᱨ ᱱᱩᱱᱟᱹᱜ ᱴᱩᱠᱩ ᱥᱟᱨᱮᱡ ᱟᱠᱟᱱᱟ ᱟᱨ ᱦᱮᱱᱟᱝ ᱠᱷᱚᱱ ᱫᱩᱲᱩᱵ ᱟᱠᱟᱱᱟᱹᱧ᱾ ᱢᱟᱢᱟ, ᱱᱮ ᱟᱜᱮ ᱡᱚᱢ ᱢᱮ, ᱟᱜᱮ ᱡᱚᱢ ᱢᱮ, ᱡᱚᱢ ᱢᱮ᱾ ᱱᱮ, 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 ᱦᱟᱞᱩᱢ᱾ ᱦᱳᱭ᱾ ᱛᱚ ᱦᱳᱭ, ᱟᱨ ᱱᱩᱱ ᱴᱩᱠᱩ ᱢᱮᱱᱟᱜᱼᱟ, ᱱᱩᱱ ᱴᱩᱠᱩ ᱡᱚᱢ ᱦᱚᱪᱚ ᱞᱮᱠᱷᱟᱱ ᱜᱮ ᱤᱧᱟᱹᱜ ᱠᱟᱹᱢᱤ ᱪᱟᱵᱟ᱾ ᱛᱟᱨᱯᱚᱨᱮ ᱟᱨᱚ ᱤᱧᱟᱹᱜ ᱠᱟᱹᱢᱤ ᱠᱚ ᱠᱚᱨᱟᱣ ᱦᱩᱭᱩᱜᱼᱟ᱾ ᱱᱩᱭ ᱯᱤᱪᱷᱚᱱ ᱨᱮᱜᱮ ᱢᱮᱱᱟᱹᱧ ᱦᱮᱱᱟᱝ ᱠᱷᱚᱱ ᱯᱨᱟᱭ 15 ᱢᱤᱱᱤᱴ ᱜᱟᱱ, 20 ᱢᱤᱱᱤᱴ ᱜᱟᱱ ᱦᱩᱭᱱᱟ᱾ ᱟᱨ ᱩᱱᱤ ᱢᱳᱵᱟᱭᱤᱞ ᱠᱷᱩᱞᱟᱹᱣ ᱪᱮᱫ ᱟᱠᱟᱫ, ᱮᱠᱞᱟ ᱮᱠᱞᱟ ᱠᱷᱩᱞᱟᱹᱜ ᱮ᱾ ᱮᱠᱞᱟ ᱮᱠᱞᱟ ᱠᱷᱩᱞᱟᱹᱜ ᱟᱢ? ᱦᱟᱯᱮ, ᱯᱟᱯᱟ ᱦᱮᱡ ᱠᱟᱛᱮ ᱮᱢᱟᱢᱟ ᱠᱚ ᱱᱟᱦᱟᱜ᱾ ᱱᱮ᱾ ᱯᱟᱯᱟ ᱦᱮᱡ ᱞᱮᱠᱷᱟᱱ ᱫᱟᱞ ᱢᱮᱭᱟ ᱠᱚ᱾ ᱢᱳᱵᱟᱭᱤᱞ ᱫᱚᱦᱚ ᱠᱟᱜ ᱢᱮ, ᱢᱳᱵᱟᱭᱤᱞ ᱫᱚᱦᱚ ᱠᱟᱜ ᱢᱮ, ᱢᱟᱢᱟ᱾ ᱛᱟᱦᱮᱱᱟ ᱚᱱᱟ ᱫᱚ᱾ ᱢᱳᱵᱟᱭᱤᱞ ᱥᱟᱵᱟᱭ, ᱢᱳᱵᱟᱭᱤᱞ ᱥᱟᱵᱟᱭ᱾ ᱱᱮ, ᱱᱮ, ᱟᱨ ᱠᱟᱹᱴᱤᱡ ᱪᱩᱞᱩᱝ, ᱟᱨ ᱠᱟᱹᱴᱤᱡ ᱪᱩᱞᱩᱝ᱾ ᱱᱮ, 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 ᱱᱮ᱾ ᱮᱭ ᱛᱚ, ᱜᱩᱰ ᱜᱟᱨᱞ᱾ ᱪᱟᱵᱟ᱾ ᱟᱨ ᱠᱟᱹᱴᱤᱡ ᱪᱩᱞᱩᱝ ᱢᱟᱢᱟ, ᱟᱨ ᱠᱟᱹᱴᱤᱡ ᱪᱩᱞᱩᱝ᱾ ᱱᱚᱣᱟ ᱡᱚᱢ ᱞᱮᱠᱷᱟᱱ ᱜᱮ ᱯᱷᱤᱱᱤᱥ᱾ ᱤᱱᱟᱹᱜᱮ ᱦᱟᱞᱚᱭ ᱢᱮ ᱵᱟᱵᱟ᱾ ᱚ, ᱚᱠᱚᱭ ᱥᱟᱞᱟᱜ ᱨᱚᱯᱚᱲ ᱠᱟᱱᱟ ᱧᱮᱞ ᱛᱟᱵᱚᱱ ᱯᱮ᱾ ᱳ ᱵᱟᱵᱟ, ᱵᱟᱯᱨᱮ, ᱧᱮᱞᱮᱫᱼᱟ ᱯᱮ ᱛᱚ? ᱟᱪᱪᱷᱟ, ᱦᱳᱭ, ᱫᱟᱠᱟ ᱡᱚᱢ ᱦᱩᱭ ᱠᱤᱧ, ᱟᱢ ᱦᱚᱸ ᱫᱟᱠᱟ ᱡᱚᱢ ᱠᱟᱜ ᱢᱮ᱾ ᱛᱟᱭ ᱛᱚ ᱢᱟᱢᱟ? ᱛᱚ ᱪᱚᱞᱚ, ᱦᱩᱭᱮᱱ ᱛᱟᱭᱟ ᱡᱚᱢᱟᱜ᱾ ᱱᱤᱛᱚᱜ ᱟᱹᱨᱩᱵ ᱵᱟᱲᱟ ᱠᱟᱛᱮ ᱫᱮᱠᱷᱤ ᱫᱟᱜ ᱠᱚ ᱧᱩ ᱦᱚᱪᱚ ᱵᱟᱲᱟ ᱠᱟᱛᱮ ᱡᱟᱹᱯᱤᱫ ᱨᱮᱱᱟᱜ ᱪᱮᱥᱴᱟᱭᱟᱹᱧ᱾ ᱡᱟᱹᱯᱤᱫ ᱠᱷᱟᱱ ᱵᱮᱥ ᱠᱟᱛᱷᱟ᱾ ᱟᱨ ᱠᱟᱹᱴᱤᱡ ᱡᱚᱢ ᱢᱮ, ᱦᱟᱭ ᱢᱮ᱾ ᱟᱨ ᱱᱩᱱ ᱴᱩᱠᱩ ᱫᱚ ᱥᱟᱨᱮᱡ ᱜᱮᱭᱟ, ᱟᱫᱚ ᱵᱟᱭ ᱡᱚᱢᱮᱜᱼᱟ᱾ ᱱᱟ, ᱱᱩᱱ ᱴᱩᱠᱩ ᱫᱚ ᱡᱚᱢ ᱜᱮ ᱦᱩᱭᱩᱜ ᱛᱟᱢᱟ᱾ ᱦᱚᱸ, ᱡᱚᱢ ᱦᱩᱭ ᱠᱮᱜᱼᱟ᱾ ᱛᱚ ᱪᱚᱞᱚ ᱢᱟᱢᱟ, ᱢᱚᱪᱟ ᱟᱹᱨᱩᱵ ᱞᱮᱜᱮ ᱞᱟᱝ, ᱪᱚᱞᱚ᱾ ᱛᱟᱨᱯᱚᱨᱮ ᱡᱟᱹᱯᱤᱫ ᱦᱩᱭᱩᱜᱼᱟ ᱱᱟᱦᱟᱜ, ᱴᱷᱤᱠ ᱜᱮᱭᱟ? ᱪᱚᱞᱚ᱾ ᱛᱟᱨᱯᱚᱨᱮ ᱱᱤᱛᱚᱜ ᱫᱚ ᱡᱟᱹᱯᱤᱫ ᱥᱮ ᱪᱮᱫ? ᱥᱤᱫᱷᱟᱹ ᱡᱟᱹᱯᱤᱫ᱾ ᱦᱩᱭᱱᱟ? ᱦᱮᱸ᱾ ᱠᱷᱮᱞ ᱦᱩᱭᱮᱱ ᱛᱟᱵᱤᱱᱟ? ᱟᱨ ᱢᱟᱢᱟ ᱫᱚ? ᱱᱟᱭ ᱱᱟᱰᱮ᱾ ᱢᱟᱢᱟ? ᱪᱮᱫ ᱠᱟᱛᱷᱟ? ᱵᱟᱞᱟᱝ ᱡᱟᱹᱯᱤᱫ ᱟᱞᱟᱝ? ᱦᱮᱸ᱾ ᱦᱳᱭ, ᱵᱟᱨ ᱦᱚᱲ ᱚᱞᱨᱮᱰᱤ ᱢᱟᱱᱮ ᱵᱟᱨ ᱦᱚᱲ ᱫᱚ ᱵᱟᱝᱟ, ᱤᱧ ᱜᱮ ᱞᱟᱸᱜᱟ ᱪᱟᱵᱟ ᱟᱠᱟᱱᱟᱹᱧ᱾ ᱱᱩᱭ ᱫᱚ ᱮᱱᱟᱨᱡᱤ ᱨᱮᱜᱮ ᱢᱮᱱᱟᱭᱟ ᱱᱟᱦᱟᱜ᱾ ᱩᱱ ᱫᱚ ᱛᱟᱞᱟ ᱛᱟᱞᱟ ᱨᱮ ᱢᱤᱫ ᱡᱟᱠᱷᱟ ᱵᱟᱨ ᱡᱟᱠᱷᱟ ᱨᱮᱥᱴ ᱦᱟᱛᱟᱣ ᱦᱩᱭ ᱟᱠᱟᱭ᱾ ᱛᱚ ᱩᱱᱤ ᱫᱚ ᱱᱟᱦᱟᱜ ᱡᱟᱹᱯᱤᱫ ᱴᱮᱱᱥᱚᱱ ᱵᱟᱹᱪᱩᱜ ᱛᱟᱭᱟ, ᱩᱱᱤ ᱡᱮᱛᱮ ᱠᱷᱮᱲᱚ ᱫᱟᱲᱮᱭᱟᱜᱼᱟᱭ᱾ ᱱᱤᱛᱚᱜ ᱢᱟ ᱡᱮᱛᱮ ᱢᱟᱱᱮ ᱞᱟᱸᱜᱟᱜ ᱠᱟᱱᱟᱭ ᱡᱟᱹᱯᱤᱫᱮᱜᱼᱟ, ᱢᱟᱱᱮ ᱞᱟᱸᱜᱟᱜ ᱠᱟᱱᱟᱭ ᱡᱟᱹᱯᱤᱫᱮᱜᱼᱟ, ᱯᱷᱮᱨ ᱠᱷᱮᱲᱚᱜᱼᱟ, ᱡᱟᱦᱟᱸ ᱞᱟᱸᱜᱟᱜ ᱠᱟᱱᱟᱭ ᱡᱟᱹᱯᱤᱫᱮᱜᱼᱟ, ᱯᱷᱮᱨ ᱠᱷᱮᱲᱚᱜᱼᱟ᱾ ᱛᱚ ᱩᱱᱤᱭᱟᱜ ᱫᱚ ᱩᱱᱤ ᱚᱱᱠᱟ ᱜᱮ ᱪᱟᱹᱞᱩ ᱠᱚᱜᱼᱟ᱾ ᱠᱤᱱᱛᱩ ᱟᱹᱞᱤᱧ ᱫᱚ ᱱᱟᱦᱟᱜ ᱟᱹᱣᱨᱤ ᱡᱟᱹᱯᱤᱫᱟᱞᱤᱧ᱾ ᱛᱚ ᱵᱮᱠᱟ ᱛᱷᱚᱲᱟ ᱵᱮᱥ ᱞᱮᱠᱟ ᱱᱚᱜᱼᱚᱭ ᱡᱚᱢ ᱵᱟᱲᱟ ᱠᱚ ᱦᱩᱭᱱᱟ, ᱟᱨ ᱥᱚᱦᱟᱜᱤ ᱦᱚᱸ ᱡᱚᱢ ᱦᱩᱭ ᱟᱠᱟᱱ ᱥᱟᱶ ᱛᱮᱜᱮ ᱡᱚᱢ ᱠᱮᱜᱼᱟ ᱞᱤᱧ᱾ ᱟᱨ ᱵᱤᱴᱤ ᱫᱚ ᱞᱟᱦᱟ ᱨᱮᱜᱮ ᱡᱚᱢ ᱦᱩᱭ ᱞᱮᱜᱼᱟ᱾ ᱛᱚ ᱱᱤᱛᱚᱜ ᱡᱚᱢ ᱵᱟᱲᱟ ᱠᱟᱛᱮ ᱟᱨ ᱡᱟᱹᱯᱤᱫ ᱟᱨ ᱚᱱᱠᱟ ᱫᱟᱲᱮ ᱵᱟᱹᱪᱩᱜ᱾ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱟᱥᱟᱭᱟᱹᱧ ᱱᱚᱣᱟ ᱵᱷᱤᱰᱤᱭᱳ ᱠᱩᱥᱤᱭᱟᱜᱼᱟ ᱯᱮ, ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ ᱢᱟᱢᱟ, ᱴᱟᱴᱟ᱾ ᱟᱨ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚᱯᱮ ᱦᱤᱲᱤᱧᱟ᱾ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱵᱟᱭ ᱵᱟᱭ᱾